ᱟᱸᱡᱚᱢ ᱟᱞᱮ ᱢᱮ, ᱚᱱᱟ ᱡᱟᱦᱟᱸ ᱛᱤᱥ ᱠᱷᱚᱱ, ᱚᱱᱟ ᱠᱟᱹᱴᱤᱡ ᱟᱸᱡᱚᱢ ᱟᱠᱚ ᱢᱮ ᱫᱚᱨᱥᱚᱠ, ᱟᱨ ᱤᱧ ᱠᱟᱹᱴᱤᱡ ᱟᱸᱡᱚᱢᱟᱹᱧ᱾ ᱡᱟᱦᱟᱸ ᱛᱤᱥ ᱠᱷᱚᱱ ᱢᱮᱫ ᱮᱢ ᱛᱟᱹᱠᱤᱡ ᱮᱱᱟ, ᱱᱟᱥᱮ ᱦᱮᱲᱮᱢ ᱱᱟᱥᱮ ᱦᱟᱹᱥᱩ ᱢᱚᱱᱮ ᱨᱮᱧ ᱟᱹᱭᱠᱟᱹᱣᱟ᱾ ᱵᱟᱜᱟᱱ ᱵᱟᱦᱟᱜᱼᱟ ᱥᱮᱨᱢᱟ ᱤᱯᱤᱞ ᱛᱮ, ᱧᱮᱧᱮᱞ ᱥᱟᱱᱟᱧᱟ ᱜᱚᱴᱟ ᱢᱚᱱᱮ ᱛᱮ᱾ ᱞᱩᱠᱩ ᱛᱤᱧᱟ ᱢᱚᱱ ᱟᱢᱟᱜ ᱧᱩᱛᱩᱢ ᱟᱸᱡᱚᱢ ᱛᱮ, ᱡᱟᱦᱟᱸᱢ ᱪᱟᱞᱟᱜ ᱯᱟᱸᱡᱟ ᱢᱮᱭᱟᱹᱧ ᱛᱟᱭᱚᱢ ᱛᱟᱭᱚᱢ ᱛᱮ᱾ ᱡᱟᱦᱟᱸ ᱛᱤᱥ ᱠᱷᱚᱱ ᱢᱮᱫ ᱮᱢ ᱛᱟᱹᱠᱤᱡ ᱮᱱᱟ, ᱱᱟᱥᱮ ᱦᱮᱲᱮᱢ ᱱᱟᱥᱮ ᱦᱟᱹᱥᱩ ᱢᱚᱱᱮ ᱨᱮᱧ ᱟᱹᱭᱠᱟᱹᱣᱟ᱾ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱫᱚ ᱦᱮᱡ ᱦᱩᱭ ᱠᱟᱱᱟ, ᱱᱚᱣᱟ ᱫᱚ ᱵᱷᱤᱠᱴᱳᱨᱤᱭᱟ᱾ ᱟᱨ ᱵᱷᱤᱠᱴᱳᱨᱤᱭᱟ ᱧᱮᱞ ᱯᱮ, ᱱᱚᱜᱼᱚᱭ ᱱᱚᱰᱮ ᱥᱟᱢᱟᱝ ᱨᱮᱜᱮ ᱵᱷᱤᱠᱴᱳᱨᱤᱭᱟ, ᱠᱟᱹᱴᱤᱡ ᱩᱫᱩᱜ ᱟᱠᱚ ᱢᱮ ᱚᱱᱛᱮ᱾ ᱚᱱᱮ ᱧᱮᱞ ᱯᱮ ᱥᱟᱢᱟᱝ ᱫᱷᱟᱨᱮ ᱵᱷᱤᱠᱴᱳᱨᱤᱭᱟ, ᱱᱚᱣᱟ ᱫᱚ᱾ ᱟᱪᱪᱷᱟ, ᱮᱴᱟᱜ ᱚᱱ ᱟᱪᱷᱮ ᱠᱤ? ᱟᱨ ᱱᱚᱣᱟ ᱵᱷᱤᱠᱴᱳᱨᱤᱭᱟ ᱫᱚ ᱦᱩᱭᱩᱜ ᱠᱟᱱᱟ ᱠᱳᱞᱠᱟᱛᱟ ᱱᱟᱜᱟᱨ ᱨᱮ ᱠᱟᱱᱟ ᱱᱚᱣᱟ ᱵᱷᱤᱠᱴᱳᱨᱤᱭᱟ ᱫᱚ᱾ ᱟᱨ ᱱᱚᱣᱟ ᱵᱷᱤᱠᱴᱳᱨᱤᱭᱟ ᱫᱚ ᱦᱩᱭ ᱞᱮᱱᱟ ᱵᱨᱤᱴᱤᱥ ᱟᱢᱚᱞ ᱨᱮ, ᱢᱤᱫᱴᱟᱝ ᱨᱟᱱᱤ ᱛᱟᱦᱮᱱ ᱠᱟᱱ ᱛᱟᱦᱮᱸᱜᱼᱟ ᱱᱚᱣᱟ ᱵᱷᱤᱠᱴᱳᱨᱤᱭᱟ ᱨᱮ᱾ ᱱᱚᱣᱟ ᱵᱷᱤᱠᱴᱳᱨᱤᱭᱟ ᱵᱚᱱ ᱦᱮᱡ ᱟᱠᱟᱱᱟ ᱟᱨ ᱱᱚᱰᱮ ᱜᱮ ᱢᱤᱫ ᱥᱮᱨᱮᱧ ᱨᱩᱥᱤᱠᱤᱭᱟᱹ ᱥᱟᱞᱟᱜ ᱤᱧ ᱩᱯᱨᱩᱢ ᱵᱚᱱᱟ᱾ ᱩᱱᱤ ᱫᱚ, ᱧᱩᱛᱩᱢ ᱫᱚ ᱱᱤᱛᱚᱜ ᱵᱟᱹᱧ ᱞᱟᱹᱭᱮᱫ ᱛᱟᱭᱟ, ᱩᱱᱤ ᱫᱚ ᱵᱚᱱ ᱧᱮᱞ ᱧᱟᱢᱮᱭᱟ᱾ ᱛᱟᱦᱚᱞᱮ ᱪᱚᱞᱚ ᱩᱱᱤ ᱥᱟᱞᱟᱜ ᱵᱚᱱ ᱩᱯᱨᱩᱢ ᱞᱮᱱ ᱜᱮ ᱟᱜᱮ, ᱟᱡ ᱛᱮᱜᱮ ᱞᱟᱹᱭ ᱛᱟᱭᱟ ᱟᱭᱟᱜ ᱩᱯᱨᱩᱢ᱾ ᱛᱟᱦᱚᱞᱮ ᱪᱚᱞᱚ ᱩᱱᱤ ᱥᱟᱞᱟᱜ ᱵᱚᱱ ᱩᱯᱨᱩᱢ ᱞᱮᱱ ᱜᱮ᱾ ᱟᱫᱚ ᱩᱱᱤ ᱥᱟᱶ ᱜᱮᱵᱚᱱ ᱩᱯᱨᱩᱢ ᱞᱮᱱ ᱜᱮ᱾ ᱩᱱᱤ ᱫᱚᱭ ᱦᱩᱭᱩᱜ ᱠᱟᱱᱟ ᱦᱩᱭ ᱰᱚᱜᱚᱨ, ᱦᱮᱸ, ᱰᱚᱜᱚᱨ ᱴᱩᱰᱩ᱾ ᱟᱨ ᱡᱚᱦᱟᱨ ᱜᱮ᱾ ᱦᱮᱸ, ᱟᱨ ᱱᱩᱭ ᱫᱚ ᱥᱟᱱᱟᱢ ᱦᱚᱲ ᱜᱮᱯᱮ ᱴᱷᱟᱹᱣᱠᱟᱹᱭᱟ, ᱡᱟᱦᱟᱸ ᱫᱚ ᱜᱚᱴᱟ ᱥᱴᱮᱡᱽ ᱨᱮᱦᱚᱸ, ᱥᱴᱩᱰᱤᱭᱳ ᱨᱮ, ᱟᱨ ᱟᱹᱰᱤᱜᱟᱱ ᱯᱷᱤᱞᱢ ᱦᱚᱸᱭ ᱩᱰᱩᱠ ᱠᱟᱫᱟ᱾ ᱛᱟᱦᱚᱞᱮ ᱩᱱᱤᱭᱟᱜ ᱟᱡ ᱛᱮᱜᱮ ᱠᱟᱹᱴᱤᱡ ᱟᱛᱳ ᱠᱚᱨᱮᱱᱟᱜ ᱧᱩᱛᱩᱢᱮ ᱞᱟᱹᱭ ᱛᱟᱭᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱰᱚᱜᱚᱨ ᱴᱩᱰᱩ ᱟᱨ ᱟᱞᱮᱭᱟᱜ ᱟᱹᱛᱩ ᱧᱩᱛᱩᱢ ᱦᱩᱭᱩᱜ ᱠᱟᱱᱟ ᱜᱳᱯᱟᱞᱯᱩᱨ᱾ ᱟᱞᱮ ᱫᱚ ᱯᱩᱨᱩᱞᱤᱭᱟᱹ ᱰᱤᱥᱴᱨᱤᱠᱴ, ᱯᱚᱥᱪᱤᱢ ᱵᱚᱝᱜᱚ᱾ ᱦᱳᱭ, ᱟᱨ ᱱᱩᱭ ᱫᱚᱭ ᱦᱩᱭᱩᱜ ᱠᱟᱱᱟ, ᱢᱟᱱᱮ, ᱤᱧ ᱫᱚᱭ ᱦᱟᱛᱚᱢᱤᱧᱟ ᱟᱨᱠᱤ, ᱟᱨ ᱱᱩᱭ ᱢᱟᱹᱭ ᱠᱟᱱ ᱛᱟᱞᱮᱭᱟ᱾ ᱦᱮᱸ, ᱟᱫᱚ ᱱᱚᱰᱮ ᱫᱟᱬᱟᱱ ᱞᱮ ᱦᱮᱡ ᱟᱠᱟᱱᱟ᱾ ᱟᱫᱚᱧ ᱞᱟᱹᱭᱫᱟ, ᱪᱮᱫᱟᱜ ᱤᱧ ᱢᱚᱛᱚᱧ ᱫᱟᱬᱟᱱᱟ, ᱟᱯᱮ ᱦᱚᱸ ᱚᱱᱟ ᱥᱟᱶᱛᱤᱧ ᱫᱟᱬᱟ ᱦᱚᱪᱚ ᱯᱮᱭᱟ ᱧᱮᱞ ᱧᱮᱞ ᱛᱮᱜᱮ᱾ ᱛᱟᱦᱚᱞᱮ ᱟᱨ ᱩᱱᱤᱭᱟᱜ ᱪᱮᱫ ᱞᱮᱠᱟ ᱠᱟᱛᱮ ᱱᱚᱣᱟ ᱥᱮᱨᱮᱧ ᱨᱮᱱ ᱡᱚᱜᱚᱛ ᱠᱚᱨᱮ ᱦᱮᱡ ᱞᱮᱱᱟ, ᱚᱱᱟᱜᱮ ᱠᱟᱹᱴᱤᱡ ᱵᱚᱱ ᱟᱸᱡᱚᱢ ᱛᱟᱭᱟ, ᱩᱱᱤᱭᱟᱜ ᱡᱤᱭᱚᱱ ᱠᱟᱹᱦᱱᱤ᱾ ᱢᱟᱹᱭ, ᱛᱟᱦᱚᱞᱮ ᱟᱢ ᱫᱚ ᱥᱮᱨᱮᱧ ᱢᱟᱛᱚ ᱫᱚᱢᱮ ᱱᱟᱯᱟᱭᱮᱢ ᱥᱮᱨᱮᱧᱟ, ᱛᱚ ᱟᱫᱚ ᱩᱱᱟᱹᱜ ᱪᱮᱦᱨᱟᱢ ᱥᱮᱨᱮᱧᱟ, ᱛᱚ ᱪᱮᱫ ᱞᱮᱠᱟ ᱠᱟᱛᱮᱢ ᱢᱚᱱᱮ ᱠᱮᱫᱟ ᱤᱧ ᱱᱚᱣᱟ ᱥᱮᱨᱮᱧ ᱡᱚᱜᱚᱛ ᱨᱤᱧ ᱦᱤᱡᱩᱜᱼᱟ? ᱥᱮᱨᱮᱧ ᱡᱚᱜᱚᱛ ᱨᱮ ᱦᱤᱡᱩᱜ ᱫᱚ ᱤᱧ ᱫᱚ ᱵᱟᱹᱧ ᱢᱚᱱᱮ ᱟᱠᱟᱫ ᱛᱟᱦᱮᱸᱫ᱾ ᱟᱪᱪᱷᱟ᱾ ᱱᱚᱣᱟ ᱢᱚᱱᱮ ᱫᱚ ᱵᱟᱵᱟᱣᱟᱜ, ᱟᱭᱳᱣᱟᱜ ᱛᱟᱦᱮᱸ ᱠᱟᱱᱟ᱾ ᱟᱪᱪᱷᱟ᱾ ᱵᱟᱵᱟ ᱱᱚᱝᱠᱟ ᱢᱤᱫᱴᱟᱝ ᱟᱥ ᱛᱟᱦᱮᱸ ᱠᱟᱱᱟ ᱡᱮ ᱤᱧᱨᱮᱱ ᱠᱩᱲᱤ ᱜᱤᱫᱽᱨᱟᱹ ᱫᱚ ᱫᱤᱥᱚᱢ ᱦᱚᱲ ᱠᱚ ᱩᱨᱩᱢᱮ ᱢᱟ᱾ ᱟᱪᱪᱷᱟ᱾ ᱛᱚ ᱤᱧ ᱢᱮᱛᱟᱣᱟᱫᱤᱧ ᱛᱟᱦᱮᱸᱫ ᱮ ᱱᱚᱝᱠᱟ ᱡᱮ ᱯᱟᱲᱦᱟᱣ ᱢᱮ, ᱰᱤᱜᱽᱨᱤ ᱦᱟᱢᱮᱴ ᱞᱮᱠᱟ᱾ ᱟᱪᱪᱷᱟ᱾ ᱤᱧᱟᱹᱜ ᱫᱚ ᱪᱟᱹᱠᱨᱤ ᱨᱮᱱᱟᱜ ᱫᱚᱨᱠᱟᱨ ᱵᱟᱹᱱᱩᱜᱼᱟ᱾ ᱢᱮᱱᱠᱷᱟᱱ ᱵᱷᱟᱜᱮ ᱥᱮᱨᱮᱧ ᱞᱮᱠᱷᱟᱱ ᱵᱷᱟᱜᱮᱜᱼᱟ, ᱢᱟᱱᱮ ᱩᱱᱤᱭᱟᱜ ᱢᱤᱫᱴᱟᱝ ᱩᱭᱦᱟᱹᱨ ᱛᱟᱦᱮᱸ ᱠᱟᱱᱟ ᱡᱮ ᱤᱧ ᱮᱠᱴᱨᱮᱥ ᱫᱚ ᱵᱟᱭ ᱩᱭᱦᱟᱹᱨ ᱟᱠᱟᱫ ᱛᱟᱦᱮᱸᱫ ᱛᱤᱥ ᱦᱚᱸ᱾ ᱠᱤᱱᱛᱩ ᱤᱧ ᱡᱮ ᱢᱤᱫᱴᱟᱝ ᱥᱤᱝᱜᱟᱨᱤᱧ ᱦᱩᱭᱩᱜᱼᱟ, ᱱᱚᱣᱟ ᱫᱚ ᱵᱟᱵᱟᱣᱟᱜ ᱜᱮ ᱩᱭᱦᱟᱹᱨ ᱛᱟᱦᱮᱸ ᱠᱟᱱᱟ᱾ ᱟᱪᱪᱷᱟ᱾ ᱛᱚ ᱞᱟᱹᱭ ᱜᱟᱱᱚᱜᱼᱟ, ᱢᱟᱭᱟᱝ ᱠᱷᱚᱱᱟᱜ ᱜᱮ ᱟᱞᱮᱭᱟᱜ ᱫᱚ ᱮᱱᱮᱡ ᱥᱮᱨᱮᱧ ᱟᱨ ᱪᱮᱫ ᱢᱮᱱᱟᱜ ᱟᱠᱟᱫᱼᱟ᱾ ᱛᱟᱦᱚᱞᱮ ᱵᱟᱵᱟᱣᱟᱜ ᱠᱟᱛᱷᱟ ᱡᱚᱠᱷᱚᱱᱮᱢ ᱞᱟᱹᱭ ᱠᱮᱫᱟ, ᱵᱟᱵᱟ ᱫᱚ ᱢᱮᱱᱟᱭᱟ ᱥᱮ ᱵᱟᱹᱱᱩᱜᱼᱟ ᱱᱤᱛᱚᱜ? ᱵᱟᱵᱟ ᱫᱚ ᱵᱟᱹᱱᱩᱜ ᱠᱟᱫᱮᱭᱟ᱾ ᱤᱧ ᱡᱚᱠᱷᱚᱱ ᱠᱞᱟᱥ 9 ᱨᱤᱧ ᱯᱟᱲᱦᱟᱜ ᱛᱟᱦᱮᱸᱫ, 2012 ᱱᱚᱝᱠᱟ ᱡᱚᱠᱷᱚᱱ ᱚᱪᱚᱜ ᱠᱟᱱᱟ᱾ ᱟᱫᱚ ᱛᱟᱦᱚᱞᱮ ᱦᱚᱸᱜᱼᱚᱭ ᱡᱚᱠᱷᱚᱱᱮᱢ ᱥᱮᱨᱮᱧ ᱠᱮᱫᱟ ᱟᱢ ᱫᱚ, ᱢᱟᱱᱮ ᱛᱤᱱᱟᱹᱜ ᱩᱢᱮᱨ ᱠᱷᱚᱱᱟᱜ ᱟᱢ ᱱᱚᱣᱟ ᱥᱮᱨᱮᱧ ᱨᱮᱢ ᱟᱬᱜᱚᱭᱮᱱᱟ? ᱥᱮᱨᱮᱧ ᱫᱚ ᱤᱧ ᱦᱚᱸ ᱢᱚᱡᱽ ᱛᱮ ᱵᱟᱹᱧ ᱫᱤᱥᱟᱹᱭᱟ᱾ ᱩᱱᱫᱚ ᱟᱞᱮᱭᱟᱜ ᱢᱤᱫᱴᱟᱝ, ᱢᱟᱱᱮ ᱵᱟᱵᱟ ᱜᱮ ᱵᱮᱨᱮᱫ ᱞᱮᱫᱟᱭ, ᱟᱨᱥᱟᱞ ᱢᱟᱸᱰᱮᱨ ᱚᱯᱮᱨᱟ ᱢᱮᱱᱛᱮ ᱢᱤᱫᱴᱟᱝ ᱚᱯᱮᱨᱟ ᱛᱟᱦᱮᱸ ᱠᱟᱱᱟ, ᱢᱟᱱᱮ ᱚᱲᱟᱜ ᱠᱷᱚᱱᱟᱜ ᱜᱮ ᱪᱟᱹᱞᱩᱭ ᱛᱟᱦᱮᱱ ᱵᱟᱵᱟ ᱜᱮ ᱡᱚᱛᱚ ᱠᱤᱪᱷᱩ᱾ ᱵᱟᱵᱟᱣᱟᱜ ᱵᱳᱭ ᱜᱮ, ᱚᱱᱚᱞᱤᱭᱟᱹ ᱛᱟᱦᱮᱸ ᱠᱟᱱᱟᱭ ᱛᱚ ᱵᱟᱵᱟ᱾ ᱟᱪᱪᱷᱟ᱾ ᱛᱚ ᱵᱟᱵᱟᱣᱟᱜ ᱵᱳᱭ ᱜᱮ ᱡᱟᱛᱨᱟᱭ ᱛᱟᱦᱮᱸᱫ ᱠᱚ᱾ ᱟᱫᱚ ᱢᱤᱫ ᱫᱷᱟᱣ ᱫᱤᱥᱟᱹᱧ ᱟᱡᱚᱫᱤᱭᱟᱹ ᱞᱮ ᱪᱟᱞᱟᱣ ᱞᱮᱱᱟ᱾ ᱤᱧ ᱡᱚᱠᱷᱚᱱ ᱯᱷᱟᱥᱴ ᱥᱮᱨᱮᱧᱟᱹᱧ, ᱟᱹᱰᱤ ᱦᱩᱰᱤᱧ ᱜᱤᱧ ᱛᱟᱦᱮᱱᱟ᱾ ᱟᱡᱚᱫᱤᱭᱟᱹ ᱞᱮ ᱪᱟᱞᱟᱣ ᱞᱮᱱᱟ, ᱯᱨᱳᱜᱨᱟᱢ ᱡᱟᱛᱨᱟ ᱛᱟᱦᱮᱸ ᱠᱟᱱᱟ᱾ ᱛᱚ ᱡᱟᱛᱨᱟ ᱟᱹᱰᱤ ᱞᱚᱜᱚᱱ ᱢᱩᱪᱟᱹᱫ ᱮᱱᱟ᱾ ᱥᱮᱨᱮᱧᱮᱜᱼᱟ ᱞᱮ, ᱡᱚᱛᱚ ᱢᱮᱞᱳᱰᱤ ᱪᱟᱞᱟᱜ ᱠᱟᱱᱟ ᱩᱱᱫᱚ᱾ ᱛᱚ ᱦᱚᱯᱚᱱ ᱵᱟ ᱟᱨ ᱟᱭᱳ ᱛᱮ ᱥᱮᱨᱮᱧ ᱠᱮᱜᱼᱟ ᱠᱤᱱ ᱰᱩᱭᱮᱴ᱾ ᱚᱱᱟ ᱯᱚᱨᱮ ᱚᱠᱚᱭ ᱥᱮᱨᱮᱧᱟ, ᱚᱠᱚᱭ ᱥᱮᱨᱮᱧᱟᱭ? ᱟᱭᱳ ᱨᱮᱱ ᱟᱡ ᱦᱟᱛᱚᱢ ᱨᱮᱱ ᱠᱚᱲᱟ ᱜᱤᱫᱽᱨᱟᱹ ᱟᱨ ᱪᱮᱫ, ᱩᱱᱤ ᱢᱟᱢᱚ᱾ ᱟᱪᱪᱷᱟ᱾ ᱟᱫᱚ ᱩᱱᱤ ᱢᱟᱢᱚ ᱜᱮ ᱤᱧ ᱵᱮᱨᱮᱫ ᱠᱮᱫᱤᱧᱟ, ᱤᱧ ᱫᱚ ᱡᱟᱹᱯᱤᱫ ᱠᱟᱜ ᱛᱟᱦᱮᱸᱜ ᱤᱧ, ᱦᱩᱰᱤᱧ ᱜᱤᱭᱟᱹᱧ ᱩᱱᱫᱚ, ᱯᱩᱨᱟᱹ ᱟᱹᱰᱤ ᱦᱩᱰᱤᱧ᱾ ᱩᱱ ᱢᱟ ᱰᱚᱵᱚᱞ ᱥᱴᱮᱡᱽ ᱱᱚᱝᱠᱟ ᱛᱟᱦᱮᱱ ᱛᱟᱦᱮᱸᱫ, ᱛᱟᱦᱚᱞᱮ ᱤᱫᱤ ᱠᱟᱛᱮ ᱚᱱᱟ ᱰᱟᱭᱤᱥ ᱡᱟᱦᱟᱸ ᱛᱟᱦᱮᱱᱟ, ᱤᱫᱤ ᱠᱟᱛᱮ ᱚᱸᱰᱮ ᱛᱤᱸᱜᱩ ᱠᱟᱫᱤᱧᱟ᱾ ᱤᱧ ᱫᱚ ᱟᱸᱜᱚᱵ ᱵᱟᱲᱟᱭᱮᱫ ᱟᱹᱧ, ᱩᱵ ᱠᱚ ᱨᱟᱯ ᱨᱟᱯᱟᱛᱤᱧ, ᱡᱚᱛᱚ ᱦᱚᱲ ᱢᱮᱱᱮᱫᱼᱟ ᱠᱚ, "ᱱᱩᱭ ᱜᱤᱫᱟᱹᱨ ᱫᱚ ᱪᱮᱫᱟᱜ ᱠᱚ ᱟᱹᱜᱩ ᱠᱟᱫᱮᱭᱟ?" ᱢᱟᱱᱮ ᱮᱢᱚᱱ ᱪᱮᱫ ᱟᱭᱳ ᱛᱟᱠᱚ ᱦᱚᱸ ᱢᱮᱱᱮᱫᱼᱟ ᱠᱚ, "ᱪᱮᱫᱟᱜ ᱯᱮ ᱤᱫᱤ ᱠᱮᱫᱮᱭᱟ?" ᱟᱫᱚ ᱞᱟᱦᱟ ᱠᱷᱚᱱᱟᱜ ᱜᱮ ᱦᱚᱯᱚᱱ ᱵᱟ ᱚᱞ ᱜᱮ ᱢᱤᱫᱴᱟᱝ ᱥᱮᱨᱮᱧ, ᱛᱚ ᱱᱚᱝᱠᱟ ᱜᱮ ᱥᱮᱨᱮᱧᱟᱢ ᱦᱟᱸᱜ, ᱡᱮ ᱤᱧ ᱥᱟᱹᱨᱤᱜᱤᱧ ᱥᱮᱨᱮᱧᱟ, ᱱᱚᱣᱟ ᱫᱚ ᱵᱟᱝ ᱛᱟᱦᱮᱸ ᱠᱟᱱᱟ᱾ ᱵᱟᱝ ᱥᱠᱮᱞ ᱤᱧ ᱵᱟᱲᱟᱭ, ᱵᱟᱝ ᱪᱮᱫ ᱤᱧ ᱵᱟᱲᱟᱭᱟ, ᱚᱠᱟ ᱴᱷᱮᱱ ᱥᱮᱨᱮᱧ ᱥᱟᱵ ᱦᱩᱭᱩᱜᱼᱟ, ᱚᱱᱟ ᱦᱚᱸ ᱵᱟᱹᱧ ᱵᱟᱲᱟᱭᱟ᱾ ᱟᱫᱚ ᱩᱱ ᱢᱟ ᱠᱮᱥᱤᱭᱳ ᱛᱟᱦᱮᱸ ᱠᱟᱱᱟ᱾ ᱛᱟᱦᱞᱮ ᱩᱱᱤ ᱠᱟᱠᱩ ᱡᱟᱦᱟᱸᱭ ᱠᱮᱥᱤᱭᱳ ᱵᱟᱡᱟᱣ ᱛᱟᱦᱮᱸᱫ, ᱩᱱᱤ ᱜᱮ ᱤᱥᱟᱹᱨᱟᱣᱟᱹᱧ ᱛᱟᱦᱮᱸᱫ, "ᱦᱮᱸ ᱢᱟ ᱟᱫᱚ ᱥᱟᱵ ᱢᱮ᱾" ᱩᱱᱤᱧ ᱥᱟᱵ ᱛᱟᱦᱮᱸᱫ ᱥᱮᱨᱮᱧ ᱟᱨ ᱪᱮᱫ, ᱚᱱᱮ ᱚᱱᱠᱟ᱾ ᱟᱨ ᱛᱟᱦᱞᱮ ᱨᱟᱠᱟᱵ ᱠᱤᱫᱤᱧᱟ ᱠᱚ, ᱟᱸᱜᱚᱵ ᱵᱟᱲᱟᱭᱮᱫ ᱟᱹᱧ, ᱚᱱᱠᱟ ᱛᱮᱜᱮ ᱥᱮᱨᱮᱧ ᱠᱮᱫ ᱟᱹᱧ ᱢᱚᱡᱽ ᱜᱮ᱾ ᱟᱫᱚ ᱦᱩᱰᱤᱧ ᱧᱚᱜ ᱜᱤᱧ ᱛᱟᱦᱮᱸ ᱠᱟᱱᱟ ᱛᱚ, ᱵᱷᱩᱞ ᱵᱷᱟᱞᱤᱧ ᱥᱮᱨᱮᱧ ᱠᱟᱜ ᱨᱮᱦᱚᱸ ᱦᱚᱲ ᱫᱚ ᱫᱚᱢᱮ ᱠᱚ ᱠᱩᱥᱤᱭᱟᱜ ᱠᱩᱥᱤᱭᱟᱜ ᱠᱚ, ᱦᱮᱸ᱾ ᱛᱟᱨᱯᱚᱨᱮ ᱠᱷᱚᱱ ᱜᱮ ᱢᱤᱫᱴᱟᱝ ᱤᱱᱴᱟᱨᱮᱥᱴ ᱦᱮᱡ ᱮᱱᱟ᱾ ᱦᱮᱸ, ᱩᱱ ᱫᱚ, ᱩᱱ ᱦᱚᱸ ᱚᱱᱟ ᱩᱭᱦᱟᱹᱨ ᱫᱚ ᱵᱟᱝ ᱛᱟᱦᱮᱸ ᱠᱟᱱᱟ ᱡᱮ ᱤᱧ ᱥᱮᱨᱮᱧᱟ ᱢᱮᱱᱛᱮ᱾ ᱟᱪᱪᱷᱟ᱾ ᱛᱟᱨᱯᱚᱨᱮ ᱤᱧ ᱡᱚᱠᱷᱚᱱ ᱠᱞᱟᱥ 4 ᱨᱤᱧ ᱯᱟᱲᱦᱟᱜᱼᱟ, ᱩᱱ ᱡᱚᱠᱷᱚᱱ ᱚᱨᱠᱮᱥᱴᱨᱟ ᱢᱤᱫᱴᱟᱝ ᱵᱮᱨᱮᱫ ᱛᱟᱦᱮᱸ ᱠᱟᱱᱟ, ᱪᱮᱫ ᱧᱩᱛᱩᱢ ᱛᱟᱦᱮᱸ ᱠᱟᱱᱟ ᱚᱱᱟ ᱦᱚᱸ ᱫᱤᱥᱟᱹ ᱵᱟᱹᱱᱩᱜ ᱛᱤᱧᱟᱹ᱾ ᱟᱪᱪᱷᱟ᱾ ᱛᱚ 4, 5 ᱱᱚᱝᱠᱟ ᱥᱮᱨᱮᱧ ᱠᱟᱛᱮ ᱟᱫᱚ ᱛᱟᱞᱟ ᱨᱮᱫᱚ ᱵᱚᱱᱫᱚ ᱛᱟᱦᱮᱸ ᱠᱟᱱᱟ᱾ ᱛᱟᱨᱯᱚᱨᱮ ᱠᱞᱟᱥ 8 ᱠᱷᱚᱱᱟᱜ ᱟᱨᱦᱚᱸ ᱢᱤᱫᱴᱟᱝ ᱟᱪᱠᱟ ᱜᱮ ᱱᱚᱝᱠᱟ ᱢᱮᱱ ᱠᱮᱜᱼᱟ ᱠᱚ, "ᱯᱨᱳᱜᱨᱟᱢ ᱠᱚᱨᱟᱣ ᱢᱮ᱾" ᱦᱮᱸ, ᱠᱚᱨᱟᱣ ᱦᱩᱭᱩᱜᱼᱟ, ᱪᱚᱞᱚ, ᱟᱭᱳ ᱛᱟᱠᱚ ᱢᱮᱱ ᱠᱮᱜᱼᱟ ᱠᱚ᱾ ᱩᱱ ᱫᱚ ᱤᱧ ᱦᱚᱸ ᱵᱟᱹᱧ ᱨᱚᱯᱚᱲ ᱛᱟᱦᱮᱸᱫ ᱚᱠᱚᱭ ᱥᱟᱶ ᱦᱚᱸ᱾ ᱥᱮᱨᱮᱧ ᱦᱩᱭᱩᱜᱼᱟ, ᱪᱟᱞᱟᱜ ᱛᱟᱦᱮᱸᱫ ᱤᱧ, ᱥᱮᱨᱮᱧ ᱛᱟᱦᱮᱸᱫ ᱤᱧ, ᱦᱤᱡᱩᱜ ᱛᱟᱦᱮᱸᱫ ᱤᱧ, ᱵᱟᱥ ᱚᱱᱟ ᱜᱮ ᱛᱟᱦᱮᱸ ᱠᱟᱱᱟ᱾ ᱛᱟᱨᱯᱚᱨᱮ ᱟᱫᱚ ᱵᱟᱹᱭ ᱵᱟᱹᱭ ᱛᱮ ᱚᱱᱠᱟ ᱜᱮ ᱥᱮᱨᱮᱧ ᱤᱫᱤ ᱦᱩᱭᱱᱟ᱾ ᱛᱟᱨᱯᱚᱨᱮ ᱚᱱᱮ ᱠᱞᱟᱥ 11 ᱡᱚᱠᱷᱚᱱ ᱛᱷᱤᱭᱮᱴᱟᱨ ᱠᱚᱨᱟᱣ ᱮᱦᱚᱵ ᱦᱩᱭᱱᱟ ᱥᱠᱩᱞ ᱠᱷᱚᱱᱟᱜ ᱜᱮ᱾ ᱟᱨ ᱚᱱᱟ ᱟᱫᱚ ᱧᱮᱞ ᱦᱚᱸᱞᱟᱝ ᱧᱮᱞᱟ ᱟᱨ ᱜᱚᱞᱯᱚ ᱦᱚᱸᱞᱟᱝ ᱜᱚᱞᱯᱚᱭᱟ ᱠᱟᱹᱴᱤᱡ, ᱦᱮᱸ᱾ ᱟᱫᱚ ᱤᱧ ᱫᱚ ᱵᱟᱹᱧ ᱦᱮᱡ ᱠᱟᱱᱟ ᱛᱤᱥ ᱦᱚᱸ ᱱᱚᱰᱮ ᱫᱚ᱾ ᱵᱟᱢ ᱦᱮᱡ ᱠᱟᱱᱟ? ᱟᱫᱚ ᱱᱚᱝᱠᱟ ᱜᱮ ᱡᱚᱠᱷᱚᱱ ᱧᱮᱞ ᱦᱩᱭᱩᱜᱼᱟ, ᱛᱮᱦᱮᱧ ᱫᱚ ᱠᱟᱹᱴᱤᱡ ᱯᱷᱟᱥᱴ ᱴᱟᱭᱤᱢ ᱦᱮᱡ ᱛᱚ᱾ ᱦᱳᱭ, ᱦᱳᱭ᱾ ᱟᱫᱚ ᱛᱟᱦᱞᱮ ᱥᱴᱮᱡᱽ ᱯᱨᱳᱜᱨᱟᱢ ᱫᱚ ᱛᱤᱱᱟᱹᱜ ᱤᱭᱟᱹ ᱠᱷᱚᱱᱮᱢ ᱥᱟᱵ ᱠᱮᱫᱟ? ᱥᱴᱮᱡᱽ ᱯᱨᱳᱜᱨᱟᱢ ᱫᱚ ᱚᱱᱮ ᱛᱚ ᱠᱞᱟᱥ 4 ᱩᱱ ᱡᱚᱠᱷᱚᱱ ᱠᱚᱨᱟᱣ ᱦᱩᱭᱩᱜ ᱵᱟᱝ, ᱚᱱᱟ ᱫᱚ ᱵᱟᱝ, ᱢᱟᱱᱮ ᱦᱟᱨᱟ ᱠᱟᱛᱮ ᱡᱮ ᱟᱢ ᱢᱤᱫᱴᱟᱝ ᱦᱚᱲ ᱡᱚᱠᱷᱚᱱ ᱠᱚ ᱠᱚᱱᱴᱟᱠᱴ ᱮᱫ ᱢᱮᱭᱟ᱾ ᱦᱟᱨᱟ ᱠᱟᱛᱮ ᱫᱚ ᱚᱱᱮ ᱠᱞᱟᱥ 8 ᱠᱷᱚᱱ ᱵᱟᱹᱭ ᱵᱟᱹᱭ ᱛᱮ ᱟᱫᱚ ᱮᱦᱚᱵ ᱤᱫᱤ ᱦᱩᱭᱱᱟ ᱟᱨ ᱪᱮᱫ᱾ ᱵᱟᱹᱭ ᱵᱟᱹᱭ ᱛᱮ ᱟᱫᱚ ᱯᱨᱳᱜᱨᱟᱢ, ᱯᱨᱳᱜᱨᱟᱢ, ᱩᱱ ᱫᱚ ᱦᱚᱲ ᱫᱚ ᱵᱟᱠᱚ ᱩᱨᱩᱢᱤᱧ ᱠᱟᱱ ᱛᱟᱦᱮᱸᱫ ᱨᱮᱦᱚᱸ, ᱳᱭ ᱠᱤᱪᱷᱩ ᱦᱚᱲ ᱠᱚ ᱩᱨᱩᱢᱤᱧ ᱠᱟᱱ ᱛᱟᱦᱮᱸᱫ, ᱟᱨ ᱡᱟᱦᱟᱸᱭ ᱠᱚ ᱯᱨᱳᱜᱨᱟᱢ ᱠᱚ ᱠᱚᱨᱟᱣᱮᱫᱼᱟ ᱠᱚ, ᱴᱤᱢ ᱠᱚ, ᱩᱱᱠᱩ ᱠᱚ ᱱᱟᱥᱮ ᱱᱟᱥᱮ ᱩᱨᱩᱢ᱾ ᱛᱟᱨᱯᱚᱨᱮ ᱠᱞᱟᱥ 9 ᱢᱩᱪᱟᱹᱫ ᱥᱮᱱ ᱚᱱᱠᱟ ᱠᱚᱞᱯᱚᱱᱟ ᱫᱤ ᱦᱚᱦᱚ ᱠᱮᱜᱼᱟᱭ, ᱠᱚᱞᱯᱚᱱᱟ ᱫᱤ ᱥᱟᱶᱛᱮ ᱯᱨᱳᱜᱨᱟᱢ ᱠᱚ ᱠᱚᱨᱟᱣ ᱦᱩᱭᱱᱟ᱾ ᱟᱪᱪᱷᱟ᱾ ᱛᱟᱦᱞᱮ ᱤᱭᱟᱹ ᱚᱵᱷᱤᱱᱚᱭ ᱠᱚᱫᱚ ᱛᱤᱥ ᱠᱷᱚᱱᱮᱢ ᱚᱵᱷᱤᱱᱚᱭ ᱫᱟ ᱟᱵᱟᱨ? ᱚᱵᱷᱤᱱᱚᱭ ᱫᱚ ᱠᱞᱟᱥ 11 ᱨᱮ ᱥᱠᱩᱞ ᱠᱷᱚᱱᱟᱜ ᱛᱷᱤᱭᱮᱴᱟᱨ ᱮᱦᱚᱵ ᱮᱱᱟ᱾ ᱦᱮᱸ᱾ ᱚᱱᱟ ᱦᱚᱸ ᱜᱟᱛᱮ ᱦᱚᱛᱮᱡ ᱛᱮ᱾ ᱤᱧᱟᱹᱜ ᱫᱚ ᱩᱱ ᱫᱚ ᱤᱱᱴᱟᱨᱮᱥᱴ ᱵᱟᱭ ᱛᱟᱦᱮᱸ ᱠᱟᱱᱟ ᱡᱮ ᱠᱚᱨᱟᱣ ᱤᱧ ᱢᱮᱱᱛᱮ᱾ ᱟᱪᱪᱷᱟ᱾ ᱛᱟᱦᱞᱮ ᱜᱟᱛᱮ ᱠᱚ, ᱢᱟᱱᱮ ᱟᱞᱮᱨᱮᱱ ᱡᱤᱭᱳᱜᱨᱟᱯᱷᱤ ᱴᱤᱪᱟᱨ, ᱩᱱᱤ ᱢᱮᱱᱮᱜᱼᱟᱭ ᱡᱮ ᱱᱚᱝᱠᱟ ᱠᱩᱲᱤ ᱜᱤᱫᱟᱹᱨ ᱫᱚᱨᱠᱟᱨ, ᱡᱟᱦᱟᱸᱭ ᱵᱷᱟᱜᱮ ᱠᱚ ᱫᱟᱲᱮᱭᱟᱜᱼᱟ ᱠᱚ᱾ ᱛᱟᱦᱚᱞᱮ ᱠᱷᱟᱱ ᱫᱚ ᱢᱤᱛᱟᱹᱧ ᱠᱟᱱᱟ ᱠᱚ, "ᱵᱮᱨᱮᱫ ᱢᱮ, ᱵᱮᱨᱮᱫ ᱢᱮ, ᱵᱮᱨᱮᱫ ᱢᱮ, ᱵᱮᱨᱮᱫ ᱢᱮ", ᱴᱷᱮᱞᱟᱣ ᱵᱮᱨᱮᱫ ᱠᱟᱹᱫᱤᱧᱟ ᱠᱚ, ᱦᱮᱸ ᱥᱮ᱾ ᱟᱪᱪᱷᱟ᱾ ᱛᱤᱸᱜᱩ ᱟᱠᱟᱱᱟᱹᱧ, ᱡᱚᱛᱚ ᱠᱚ ᱫᱩᱲᱩᱵ ᱠᱟᱱᱟ, ᱤᱧ ᱛᱤᱸᱜᱩ ᱟᱠᱟᱱᱟᱹᱧ, ᱥᱮᱨ ᱢᱮᱱᱮᱫᱼᱟᱭ, "ᱰᱚᱜᱚᱨ ᱟᱢ ᱠᱚᱨᱟᱣ᱾" ᱦᱮᱸ᱾ ᱴᱷᱤᱠ ᱜᱮᱭᱟ, ᱪᱚᱞᱚ ᱛᱟᱦᱚᱞᱮ ᱠᱚᱨᱟᱣ ᱧᱮᱞ ᱦᱩᱭᱩᱜᱼᱟ᱾ ᱟᱫᱚ ᱚᱱᱮ ᱩᱱᱤ ᱥᱮᱨ ᱴᱷᱮᱱ ᱠᱷᱚᱱ ᱜᱮ, ᱢᱟᱱᱮ ᱛᱷᱤᱭᱮᱴᱟᱨ ᱨᱮᱱᱟᱜ ᱢᱤᱫᱴᱟᱝ ᱪᱮᱫ ᱵᱟᱝᱞᱟ ᱛᱷᱤᱭᱮᱴᱟᱨ ᱮᱦᱚᱵ ᱦᱩᱭᱱᱟ᱾ ᱛᱟᱨᱯᱚᱨᱮ ᱡᱚᱠᱷᱚᱱ ᱤᱧ ᱠᱚᱞᱮᱡᱽ ᱨᱤᱧ ᱪᱟᱞᱟᱣᱱᱟ, ᱩᱱ ᱡᱚᱠᱷᱚᱱ ᱚᱸᱰᱮ ᱨᱮᱱ ᱜᱮ ᱢᱤᱫᱴᱟᱝ, ᱢᱟᱱᱮ ᱥᱮᱱᱴᱨᱟᱞ ᱦᱳᱥᱴᱮᱞ ᱨᱤᱧ ᱛᱟᱦᱮᱱ ᱛᱟᱦᱮᱸᱫ᱾ ᱥᱮᱱᱴᱨᱟᱞ ᱦᱳᱥᱴᱮᱞ ᱨᱮ ᱛᱟᱦᱮᱱ ᱡᱚᱠᱷᱚᱱ ᱫᱚ ᱚᱸᱰᱮ ᱡᱟᱦᱟᱸᱭ ᱯᱷᱤᱥᱟᱨᱤ ᱚᱯᱷᱤᱥᱟᱨ ᱛᱟᱦᱮᱸ ᱠᱟᱱᱟᱭ, ᱯᱨᱚᱵᱤᱨ ᱫᱟ ᱢᱮᱱᱛᱮ, ᱯᱨᱚᱵᱤᱨ ᱫᱟ ᱟᱫᱚ ᱰᱟᱱᱥ ᱧᱮᱞ ᱠᱮᱫ ᱛᱟᱞᱮᱭᱟᱭ, ᱡᱟ ᱢᱟᱱᱮ ᱡᱚᱛᱚ ᱯᱨᱳᱜᱨᱟᱢ ᱟᱞᱮ ᱞᱮ ᱠᱚᱨᱟᱣ ᱛᱟᱦᱮᱸᱫ, ᱵᱞᱚᱠ ᱨᱮᱱᱟᱜ ᱡᱟᱦᱟᱸ ᱛᱤᱱᱟᱹᱜ ᱯᱨᱳᱜᱨᱟᱢ ᱦᱩᱭᱩᱜ ᱛᱟᱦᱮᱸᱫ, ᱧᱮᱞ ᱠᱮᱜᱼᱟᱭ, ᱟᱫᱚ ᱢᱤᱛᱟᱹᱧ ᱠᱟᱱᱟᱭ, "ᱟᱢ ᱠᱤ ᱮᱠᱴᱤᱝ ᱠᱚᱨᱟᱣᱟᱢ?" ᱴᱷᱤᱠ ᱜᱮᱭᱟ, ᱠᱚᱨᱟᱣ ᱦᱩᱭᱩᱜᱼᱟ᱾ ᱛᱟᱨᱯᱚᱨᱮ ᱢᱤᱭᱩᱡᱤᱠ ᱵᱷᱤᱰᱤᱭᱳ ᱟᱫᱚ ᱮᱦᱚᱵ ᱦᱩᱭᱱᱟ᱾ ᱮ ᱥᱟᱸᱜᱟᱛ ᱵᱟᱥᱟᱜ ᱢᱮᱥᱮ ᱡᱤᱞ ᱞᱮ ᱩᱛᱩᱭᱟ, ᱚᱱᱟ ᱠᱚ ᱥᱮᱨᱮᱧ ᱠᱮᱜᱼᱟᱹᱧ᱾ ᱟᱪᱪᱷᱟ᱾ ᱛᱟᱨᱯᱚᱨᱮ ᱱᱚᱝᱠᱟ ᱟᱫᱚ ᱮᱠᱴᱤᱝ ᱞᱟᱭᱤᱱ ᱨᱮ ᱦᱮᱡ ᱦᱩᱭᱱᱟ᱾ ᱛᱟᱨᱯᱚᱨᱮ ᱠᱷᱚᱱᱟᱜ ᱢᱤᱫᱴᱟᱝ ᱢᱚᱱᱮ ᱨᱮ ᱦᱮᱡ ᱮᱱᱟ, ᱪᱚᱞᱚ ᱮᱠᱴᱤᱝ ᱠᱚᱨᱟᱣ ᱦᱩᱭᱩᱜᱼᱟ, ᱵᱟᱠᱷᱟᱱ ᱫᱚ ᱥᱮᱨᱮᱧ ᱨᱮᱜᱮ ᱡᱟᱹᱥᱛᱤ ᱢᱤᱫᱴᱟᱝ ᱢᱚᱱᱮ ᱫᱚ ᱛᱟᱦᱚᱞᱮ ᱡᱟᱦᱟᱸ ᱮᱠᱴᱤᱝ ᱮᱢ ᱠᱚᱨᱟᱣ ᱞᱮᱫᱟ, ᱡᱟᱦᱟᱸ ᱢᱟᱱᱮ ᱯᱳᱭᱞᱳ ᱯᱷᱤᱞᱢ ᱫᱚ ᱚᱠᱟᱴᱟᱜ ᱛᱟᱢ? ᱯᱳᱭᱞᱳ ᱯᱷᱤᱞᱢ ᱫᱚ ᱤᱧ ᱵᱟᱵᱟ ᱫᱚ ᱥᱚᱨᱠᱟᱨ ᱢᱮᱱᱛᱮ ᱢᱤᱫᱴᱟᱝ ᱥᱚᱨᱴ ᱯᱷᱤᱞᱢ, ᱡᱚᱛᱚ ᱦᱚᱲ ᱴᱷᱮᱱ ᱡᱟᱦᱟᱸ ᱤᱭᱟᱹ ᱞᱮᱱᱟ, ᱟᱨ ᱢᱤᱫᱴᱟᱝ ᱠᱩᱠᱢᱩ ᱢᱮᱱᱛᱮ, ᱚᱱᱟ ᱫᱚ ᱥᱩᱴᱤᱝ ᱜᱮ ᱦᱩᱭ ᱞᱮᱱᱟ, ᱠᱤᱱᱛᱩ ᱦᱚᱲ ᱫᱚ ᱵᱟᱝ ᱠᱚ ᱧᱮᱞ ᱫᱟᱲᱮ ᱟᱠᱟᱫᱼᱟ᱾ ᱛᱚ ᱤᱧ ᱵᱟᱵᱟ ᱫᱚ ᱥᱚᱨᱠᱟᱨ, ᱚᱱᱟᱴᱟᱜ ᱜᱮ ᱠᱚ ᱦᱚᱲ ᱴᱷᱮᱱ ᱦᱚᱸ ᱥᱮᱴᱮᱨ ᱞᱮᱱᱟ ᱥᱮ ᱠᱚ ᱧᱮᱞ ᱠᱮᱜᱼᱟ ᱠᱚ, ᱚᱱᱟ ᱥᱚᱨᱴ ᱯᱷᱤᱞᱢ ᱛᱟᱦᱮᱸ ᱠᱟᱱᱟ ᱚᱱᱟ ᱫᱚ᱾ ᱟᱨ ᱛᱟᱨᱯᱚᱨᱮ ᱵᱩᱨᱩ ᱠᱚᱪᱟ ᱠᱩᱲᱤ, ᱚᱱᱟ ᱯᱷᱤᱪᱟᱨ ᱯᱷᱤᱞᱢ ᱛᱟᱦᱮᱸ ᱠᱟᱱ ᱛᱤᱧᱟᱹ, ᱢᱟᱱᱮ ᱢᱟᱨᱟᱝ᱾ ᱢᱟᱨᱟᱝ᱾ ᱫᱷᱤᱨᱤ ᱨᱮᱱᱟᱜ ᱥᱞᱮᱴ ᱨᱮᱱᱟᱜ ᱚᱲᱟᱜ ᱦᱩᱭᱩᱜ᱾ ᱪᱚ ᱛᱟᱦᱞᱮ, ᱠᱟᱹᱴᱤᱡ ᱚᱸᱰᱮ ᱞᱟᱝ ᱫᱩᱲᱩᱵ ᱞᱮᱱ ᱜᱮ, ᱮᱱᱟᱝ ᱠᱷᱚᱱ ᱞᱟᱝ ᱚᱱᱛᱮ ᱞᱟᱝ ᱟᱹᱪᱩᱨ ᱵᱟᱲᱟᱭᱮᱱᱟ, ᱤᱧ ᱦᱟᱱᱛᱮ ᱱᱟᱛᱮ ᱜᱤᱧ ᱪᱟᱦᱟᱵ ᱵᱟᱲᱟᱭᱮᱫᱼᱟ᱾ ᱟᱫᱚ ᱠᱟᱹᱴᱤᱡ ᱞᱟᱝ ᱫᱩᱲᱩᱵᱼᱟ᱾ ᱱᱚᱰᱮ ᱡᱟᱭᱜᱟ ᱧᱟᱢ ᱟᱹᱰᱤ ᱢᱩᱥᱠᱤᱞ ᱜᱮᱭᱟ᱾ ᱦᱮᱸ, ᱫᱚᱢᱮ ᱜᱚᱴᱟ ᱠᱚ ᱫᱩᱲᱩᱵ ᱟᱠᱟᱱᱟ ᱛᱚ᱾ ᱟᱫᱚᱧ ᱠᱩᱞᱤ ᱢᱮᱭᱟ, ᱟᱢᱟᱜ ᱚᱞᱚᱜ ᱯᱟᱲᱦᱟᱣ ᱡᱤᱭᱚᱱ ᱫᱚ ᱛᱤᱱᱟᱹᱜ ᱫᱷᱟᱹᱵᱤᱡ, ᱱᱤᱛᱚᱜ ᱦᱟᱹᱵᱤᱡ? ᱚᱞᱚᱜ ᱯᱟᱲᱦᱟᱜ ᱡᱤᱭᱚᱱ ᱫᱚ ᱯᱳᱭᱞᱳ ᱠᱷᱚᱱᱟᱜ ᱤᱧ ᱞᱟᱹᱭ ᱞᱮᱜᱮ᱾ ᱦᱮᱸ᱾ ᱟᱭᱳ ᱵᱟᱵᱟ ᱟᱹᱰᱤ ᱡᱟᱹᱥᱛᱤ ᱠᱤᱱ ᱡᱟᱛᱨᱟ ᱛᱟᱦᱮᱸᱫ ᱩᱱ ᱡᱚᱠᱷᱚᱱ, ᱠᱚᱢᱯᱤᱴᱤᱥᱚᱱ ᱡᱟᱛᱨᱟ᱾ ᱟᱪᱪᱷᱟ᱾ ᱢᱟᱢᱟ ᱫᱟᱫᱩ ᱛᱟᱹᱠᱤᱱ ᱨᱟᱹᱜᱤᱭᱮᱱᱟᱠᱤᱱ᱾ ᱢᱟᱢᱟ ᱫᱟᱫᱩ ᱫᱚ ᱱᱚᱣᱟ ᱠᱚᱫᱚ ᱵᱟᱭ ᱠᱩᱥᱤᱭᱟᱜ ᱛᱟᱦᱮᱸᱫ, ᱢᱟᱱᱮ ᱤᱧ ᱧᱩᱛᱩᱢ ᱦᱩᱭ ᱯᱚᱨᱮ ᱜᱮ ᱠᱩᱥᱤ, ᱵᱟᱠᱷᱟᱱ ᱫᱚ ᱵᱟᱭ ᱠᱩᱥᱤᱭᱟᱜ ᱛᱟᱦᱮᱸᱫ᱾ ᱟᱪᱪᱷᱟ᱾ ᱢᱟᱢᱟ ᱫᱟᱫᱩ ᱛᱟᱹᱠᱤᱱ ᱟᱹᱰᱤ ᱦᱩᱰᱤᱧ ᱨᱮᱜᱮ ᱤᱫᱤ ᱠᱤᱫᱤᱧᱟ ᱠᱤᱱ ᱟᱹᱠᱤᱱ ᱴᱷᱮᱱ ᱢᱟᱢᱟ ᱚᱲᱟᱜ ᱨᱮ᱾ ᱢᱟᱱᱮ ᱢᱟ ᱛᱟᱹᱠᱤᱱ ᱢᱮᱛᱟᱜ ᱠᱤᱱᱟ ᱠᱤᱱ ᱡᱮ, "ᱜᱤᱫᱽᱨᱟᱹ ᱟᱵᱮᱱ ᱫᱚ ᱵᱟᱵᱮᱱ ᱦᱚᱲ ᱫᱟᱲᱮᱭᱟᱭᱟ᱾" ᱟᱪᱪᱷᱟ᱾ ᱤᱫᱤ ᱠᱤᱫᱤᱧᱟ ᱠᱤᱱ᱾ ᱟᱨ ᱛᱟᱨᱯᱚᱨᱮ ᱚᱸᱰᱮ ᱢᱟᱢᱟ ᱚᱲᱟᱜ ᱠᱷᱚᱱ ᱜᱮ ᱢᱟᱠᱷᱱᱩ ᱯᱨᱟᱛᱷᱚᱢᱤᱠ ᱵᱤᱫᱽᱫᱟᱞᱚᱭ, ᱢᱟᱱᱮ ᱚᱸᱰᱮ ᱠᱷᱚᱱᱟᱜ ᱜᱮ ᱮᱦᱚᱵ ᱮᱱ ᱛᱤᱧᱟᱹ ᱟᱨ ᱪᱮᱫ ᱚᱞᱚᱜ ᱯᱟᱲᱦᱟᱜ᱾ ᱫᱟᱫᱩ ᱴᱷᱮᱱ ᱜᱮ ᱤᱧᱟᱹᱜ ᱦᱟᱛᱮ ᱠᱷᱩᱲᱤ ᱫᱚ᱾ ᱟᱨ ᱚᱸᱰᱮ ᱠᱷᱚᱱ ᱠᱞᱟᱥ 4 ᱫᱷᱟᱹᱵᱤᱡ, ᱛᱟᱨᱯᱚᱨᱮ ᱨᱟᱱᱤᱵᱟᱸᱫᱷ ᱜᱟᱨᱞᱥ ᱦᱟᱭ ᱥᱠᱩᱞ, ᱚᱸᱰᱮ ᱠᱷᱚᱱᱟᱜ ᱢᱟᱫᱽᱫᱷᱚᱢᱤᱠ, ᱛᱟᱨᱯᱚᱨᱮ ᱡᱷᱤᱞᱤᱢᱤᱞᱤ ᱦᱟᱭ ᱥᱠᱩᱞ ᱠᱷᱚᱱ HS, ᱚᱱᱟ ᱯᱚᱨᱮ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ, ᱢᱟᱱᱮ ᱩᱱᱫᱚ ᱵᱚᱨᱫᱷᱚᱢᱟᱱ ᱤᱭᱩᱱᱤᱵᱷᱟᱨᱥᱤᱴᱤ ᱛᱟᱦᱮᱸ ᱠᱟᱱᱟ᱾ ᱟᱪᱪᱷᱟ᱾ ᱚᱸᱰᱮ ᱠᱷᱚᱱᱟᱜ ᱜᱨᱮᱡᱩᱭᱮᱥᱚᱱ ᱠᱚᱨᱟᱣ ᱦᱩᱭᱱᱟ᱾ ᱛᱟᱨᱯᱚᱨᱮ ᱵᱟᱸᱠᱩᱲᱟ ᱤᱭᱩᱱᱤᱵᱷᱟᱨᱥᱤᱴᱤ ᱠᱷᱚᱱᱟᱜ ᱠᱚᱨᱟᱣ ᱦᱩᱭᱱᱟ ᱢᱟᱥᱴᱟᱨᱥ, ᱟᱨ ᱨᱟᱭᱜᱚᱸᱡᱽ ᱠᱷᱚᱱᱟᱜ ᱵᱤᱮᱰ ᱤᱧ ᱠᱚᱨᱟᱣ ᱠᱮᱜᱼᱟ᱾ ᱛᱟᱨᱯᱚᱨᱮ ᱱᱤᱛᱚᱜ ᱫᱚ ᱱᱤᱛᱚᱜ ᱪᱮᱫ ᱛᱟᱦᱚᱞᱮᱢ ᱪᱤᱠᱟᱹᱭᱮᱫᱟ? ᱱᱤᱛᱚᱜ ᱫᱚ ᱯᱟᱸᱡᱟᱭ ᱦᱩᱭᱩᱜ ᱠᱟᱱᱟ, ᱡᱟᱦᱟᱱᱟᱜ ᱠᱚ ᱧᱟᱢ ᱞᱮᱱᱠᱷᱟᱱ ᱵᱷᱟᱜᱮᱜᱼᱟ᱾ ᱟᱪᱪᱷᱟ, ᱟᱨ ᱛᱟᱦᱚᱞᱮ ᱱᱩᱱᱟᱹᱜ ᱮᱱᱮᱡ ᱥᱮᱨᱮᱧ ᱛᱟᱞᱟᱛᱮ ᱟᱢ ᱟᱨ ᱱᱚᱣᱟ ᱚᱵᱷᱤᱱᱚᱭ ᱛᱟᱞᱟ ᱛᱮᱜᱮ ᱪᱤᱠᱟᱹᱛᱮ ᱱᱚᱣᱟ ᱚᱞᱚᱜ ᱯᱟᱲᱦᱟᱜ, ᱢᱟᱱᱮ ᱚᱠᱚᱭ ᱢᱟᱱᱮ ᱥᱟᱦᱚᱥ ᱟᱨᱠᱤ ᱡᱟᱦᱟᱸ ᱠᱚ ᱞᱟᱹᱭ ᱮᱢᱟᱜ ᱢᱮ ᱛᱟᱦᱮᱸᱫ ᱡᱮ ᱟᱢ ᱥᱟᱦᱚᱥ ᱢᱮᱱᱛᱮ ᱫᱚ ᱱᱚᱝᱠᱟ, ᱵᱟᱵᱟ ᱛᱟᱹᱠᱤᱱᱟᱜ ᱠᱟᱛᱷᱟ ᱦᱩᱭᱩᱜ ᱠᱟᱱᱟ, ᱟᱢ ᱡᱟᱦᱟᱸ ᱜᱮᱢ ᱪᱤᱠᱟᱹ ᱠᱮᱫ, ᱚᱞᱚᱜ ᱯᱟᱲᱦᱟᱣ ᱫᱚ ᱞᱟᱜᱟᱣ ᱢᱮ ᱜᱮᱭᱟ᱾ ᱡᱩᱫᱤ ᱵᱟᱢ ᱯᱟᱲᱦᱟᱜᱼᱟ, ᱛᱟᱦᱚᱞᱮ ᱟᱫᱚ ᱵᱚᱱᱫᱚ᱾ ᱚᱱᱠᱟ ᱢᱤᱫᱴᱟᱝ ᱛᱟᱦᱮᱸ ᱠᱟᱱᱟ ᱟᱨ ᱪᱮᱫ᱾ ᱵᱟᱵᱟ ᱢᱮᱱ ᱛᱟᱦᱮᱸᱫ, ᱡᱟᱦᱟᱸᱢ ᱠᱚᱨᱟᱣᱟ ᱢᱚᱱᱮ ᱩᱨᱤᱡ ᱠᱟᱛᱮ ᱠᱚᱨᱟᱣ ᱢᱮ᱾ ᱵᱳᱭᱮᱢ ᱥᱟᱵ ᱟᱠᱟᱫᱟ ᱢᱟᱱᱮ ᱟᱢ ᱫᱚ ᱥᱴᱮᱡᱽ ᱨᱮ ᱪᱮᱫ ᱮᱢ ᱪᱤᱠᱟᱹ ᱞᱮᱜᱼᱟ ᱚᱱᱟ ᱫᱚ ᱦᱤᱲᱤᱧ ᱢᱮ᱾ ᱟᱨ ᱥᱴᱮᱡᱽ ᱮᱢ ᱪᱟᱞᱟᱣ ᱞᱮᱱᱠᱷᱟᱱ ᱟᱢ ᱡᱮ ᱜᱟᱯᱟ ᱪᱮᱫ ᱯᱟᱲᱦᱟᱣ ᱢᱮᱱᱟᱜ ᱛᱟᱢᱟ, ᱚᱱᱟ ᱦᱤᱲᱤᱧ ᱢᱮ᱾ ᱚᱱᱮ ᱚᱱᱠᱟ ᱢᱤᱫᱴᱟᱝ ᱛᱟᱦᱮᱸ ᱠᱟᱱᱟ ᱵᱟᱵᱟᱣᱟᱜ ᱨᱩᱞᱥ᱾ ᱟᱪᱪᱷᱟ᱾ ᱛᱚ ᱚᱱᱟᱜᱮ ᱯᱷᱳᱞᱳᱭ ᱛᱟᱦᱮᱸᱫ ᱤᱧ᱾ ᱛᱚ ᱡᱚᱠᱷᱚᱱ ᱯᱨᱳᱜᱨᱟᱢ ᱦᱩᱭᱱᱟ, ᱱᱤᱛᱚᱜ ᱦᱚᱸ ᱤᱧ ᱡᱩᱫᱤ ᱵᱳᱭ ᱟᱛᱮᱧ ᱫᱩᱲᱩᱵ ᱮᱱᱟ, ᱟᱫᱚ ᱵᱟᱨᱦᱮ ᱨᱮᱱᱟᱜ ᱫᱚ ᱵᱟᱹᱧ ᱫᱤᱥᱟᱹᱭᱟ᱾ ᱤᱧ ᱚᱠᱚᱭ ᱠᱟᱹᱱᱟᱹᱧ ᱢᱮᱱᱛᱮ ᱥᱮ ᱪᱮᱫ ᱤᱧ ᱪᱤᱠᱟᱹᱭᱟ, ᱚᱱᱟ ᱫᱚ ᱵᱟᱹᱧ ᱫᱤᱥᱟᱹᱭᱟ᱾ ᱥᱮ ᱥᱴᱮᱡᱽ ᱨᱮ ᱦᱚᱞᱟ ᱪᱮᱫ ᱦᱩᱭᱱᱟ ᱵᱟᱝ ᱦᱩᱭᱱᱟ, ᱚᱱᱟ ᱠᱚ ᱵᱟᱹᱧ ᱫᱤᱥᱟᱹ ᱫᱟᱲᱮᱭᱟᱜᱼᱟ᱾ ᱢᱟᱱᱮ ᱫᱤᱥᱟᱹ ᱦᱚᱸ ᱵᱟᱭ ᱦᱤᱡᱩᱜ ᱛᱤᱧᱟ, ᱵᱟᱹᱧ ᱵᱟᱲᱟᱭᱟ᱾ ᱟᱫᱚ ᱫᱤᱱ ᱫᱤᱱ ᱛᱮ ᱵᱟᱝ ᱫᱚ ᱱᱚᱣᱟ ᱫᱚ ᱦᱩᱭᱱᱟ ᱥᱮ ᱪᱮᱫ ᱞᱮᱠᱟ, ᱢᱮᱱᱠᱷᱟᱱ ᱟᱫᱚ ᱟᱪᱪᱷᱟ, ᱴᱷᱤᱠ ᱜᱮᱭᱟ᱾ ᱥᱮᱨᱮᱧ, ᱢᱟᱱᱮ ᱚᱞᱚᱜ ᱯᱟᱲᱦᱟᱜ ᱮᱢ ᱞᱟᱹᱭ ᱠᱮᱫ ᱛᱟᱢᱟ, ᱥᱮᱨᱮᱧ ᱨᱮ ᱟᱨᱚ ᱞᱟᱝ ᱪᱟᱞᱟᱣ ᱞᱮᱱ ᱜᱮ, ᱡᱮᱦᱮᱛᱩ ᱥᱮᱨᱮᱧ ᱛᱮᱜᱮ ᱟᱢ ᱫᱚᱢ ᱯᱷᱮᱢᱟᱥᱟ᱾ ᱛᱚ ᱥᱮᱨᱮᱧ ᱫᱚ ᱚᱠᱚᱭ ᱚᱞᱟᱢ ᱛᱟᱦᱮᱸᱫ? ᱟᱢᱨᱮᱱ ᱜᱩᱨᱩ ᱚᱠᱚᱭ ᱠᱟᱱᱟᱭ? ᱱᱚᱝᱠᱟ ᱫᱚ ᱵᱟᱵᱟ ᱜᱮ, ᱵᱟᱵᱟ ᱟᱨ ᱥᱟᱶᱛᱮ ᱡᱚᱛᱚ, ᱢᱟᱱᱮ ᱪᱮᱫ ᱤᱧ ᱢᱮᱱᱟ, ᱟᱞᱮ ᱚᱲᱟᱜ ᱨᱮᱱ ᱟᱭᱳ ᱦᱚᱸ᱾ ᱟᱭᱳ ᱱᱮᱛᱟᱨ ᱦᱚᱸ ᱛᱟᱞᱟ ᱧᱤᱫᱟᱹᱧ ᱯᱷᱳᱱ ᱜᱮᱭᱟ, ᱥᱴᱮᱡᱽ ᱯᱨᱳᱜᱨᱟᱢ ᱦᱚᱭᱛᱳ ᱡᱟᱦᱟᱸ ᱨᱮ ᱧᱮᱞ ᱤᱧ ᱱᱚᱝᱠᱟᱱ ᱢᱤᱫᱴᱟᱝ ᱡᱟᱭᱜᱟ ᱠᱟᱱᱟ, ᱤᱧ ᱡᱟᱦᱟᱸᱧ ᱥᱮᱨᱮᱧ ᱞᱟᱹᱜᱤᱫᱚᱜ ᱠᱟᱱᱟ, ᱦᱚᱭᱛᱳ ᱚᱱᱟ ᱵᱟᱠᱚ ᱠᱩᱥᱤᱭᱟᱜᱼᱟ᱾ ᱟᱪᱪᱷᱟ᱾ ᱩᱱᱫᱚ ᱟᱫᱚ ᱟᱭᱳᱧ ᱯᱷᱳᱱ ᱟᱫᱮ ᱜᱮ ᱡᱮ ᱪᱮᱫ ᱤᱧ ᱥᱮᱨᱮᱧᱟ ᱢᱮᱱᱛᱮ, ᱚᱱᱮ ᱚᱱᱠᱟ ᱢᱤᱫᱴᱟᱝ ᱵᱮᱯᱟᱨ᱾ ᱛᱚ ᱢᱟᱱᱮ, ᱟᱭᱳ, ᱥᱟᱹᱭᱞᱟᱹ ᱵᱟ, ᱡᱚᱠᱷᱚᱱ ᱜᱮᱢ ᱦᱤᱲᱤᱧᱟ ᱠᱤᱝᱵᱟ ᱵᱟᱢ ᱫᱤᱥᱟᱹᱭᱮᱫᱟ, ᱟᱭᱳᱢ ᱯᱷᱳᱱ ᱟᱭ ᱠᱷᱟᱡ ᱜᱮ, ᱢᱟᱱᱮ ᱦᱚᱯᱚᱱ ᱵᱟ, ᱥᱟᱹᱡᱽᱞᱟᱹ ᱵᱟ, ᱢᱟᱨᱟᱝ ᱵᱟ, ᱥᱟᱶᱛᱮ ᱟᱭᱳ ᱦᱚᱸ᱾ ᱟᱨ ᱥᱴᱮᱡᱽ ᱡᱩᱫᱤᱧ ᱞᱟᱹᱭᱟ, ᱥᱴᱮᱡᱽ ᱯᱨᱳᱜᱨᱟᱢ ᱚᱠᱚᱭ ᱧᱮᱞ ᱛᱤᱧ ᱥᱮᱬᱟ ᱟᱠᱟᱫᱼᱟ, ᱚᱱᱟ ᱫᱚ ᱠᱚᱞᱯᱚᱱᱟ ᱫᱤ ᱴᱷᱮᱱ ᱠᱷᱚᱱᱤᱧ ᱥᱮᱬᱟ ᱟᱠᱟᱫᱼᱟ᱾ ᱢᱟᱱᱮ ᱩᱱᱤᱭᱟᱜ ᱧᱮᱞ ᱧᱮᱞ ᱛᱮᱜᱮ ᱡᱮ ᱥᱴᱮᱡᱽ ᱚᱠᱟ ᱞᱮᱠᱟᱛᱮ ᱠᱟᱵᱷᱟᱨ ᱦᱩᱭᱩᱜᱼᱟ, ᱡᱚᱠᱷᱚᱱ ᱟᱡ ᱥᱟᱶᱛᱮᱧ ᱯᱨᱳᱜᱨᱟᱢ ᱤᱧ ᱠᱚᱨᱟᱣᱮᱫ ᱛᱟᱦᱮᱸᱫ, ᱞᱟᱦᱟ ᱫᱚ ᱥᱟᱹᱲᱤ ᱠᱚᱫᱚ ᱵᱟᱹᱧ ᱵᱟᱸᱫᱮ ᱛᱟᱦᱮᱸᱫ᱾ ᱪᱮᱫ ᱮᱢ ᱦᱚᱨᱚᱜ? ᱢᱟᱱᱮ ᱱᱚᱝᱠᱟ ᱱᱚᱨᱢᱟᱞ ᱰᱨᱮᱥ ᱠᱚᱜᱮ ᱦᱚᱨᱚᱜ ᱛᱟᱦᱮᱸᱫ ᱤᱧ᱾ ᱟᱪᱪᱷᱟ᱾ ᱛᱚ ᱟᱞᱮ ᱫᱤᱥᱟᱹᱭᱤᱧ ᱵᱷᱚᱜᱽᱱᱟᱰᱤ ᱞᱮ ᱪᱟᱞᱟᱣ ᱞᱮᱱᱟ ᱯᱨᱳᱜᱨᱟᱢ᱾ ᱟᱫᱚ ᱠᱚᱞᱯᱚᱱᱟ ᱫᱤ ᱞᱟᱹᱭ ᱠᱮᱜᱼᱟᱭ, "ᱥᱟᱹᱲᱤ ᱵᱟᱸᱫᱮ ᱠᱟᱛᱮ ᱧᱮᱞ ᱞᱮᱢ ᱥᱮ ᱪᱮᱫ ᱞᱮᱠᱟᱢ ᱧᱮᱞᱚᱜᱼᱟ?" ᱥᱟᱹᱲᱤᱧ ᱵᱟᱸᱫᱮ ᱠᱮᱜᱼᱟ, ᱟᱫᱚ ᱢᱮᱱᱮᱫᱼᱟᱭ, "ᱤᱥ, ᱥᱟᱹᱲᱤ ᱵᱟᱸᱫᱮ ᱠᱟᱛᱮ ᱢᱟ ᱟᱹᱰᱤ ᱢᱚᱡᱽ ᱮᱢ ᱧᱮᱞᱚᱜ ᱠᱟᱱᱟ, ᱥᱟᱹᱲᱤ ᱜᱮ ᱵᱟᱸᱫᱮ ᱢᱮ᱾" ᱩᱱ ᱠᱷᱚᱱᱟᱜ ᱥᱴᱮᱡᱽ ᱯᱨᱳᱜᱨᱟᱢ ᱤᱧ ᱫᱚ ᱵᱮᱥᱤᱨ ᱵᱷᱟᱜᱽ ᱫᱚ ᱥᱟᱹᱲᱤ ᱜᱤᱧ ᱠᱩᱥᱤᱭᱟᱜᱼᱟ ᱥᱮ ᱥᱟᱹᱲᱤ ᱦᱚᱨᱚᱜ᱾ ᱵᱟᱝ, ᱥᱟᱹᱲᱤ ᱦᱚᱨᱚᱜ ᱠᱟᱛᱮ ᱵᱮᱥ ᱮᱢ ᱧᱮᱞᱚᱜᱼᱟ, ᱧᱮᱞ ᱠᱟᱜ ᱛᱟᱢᱟᱞᱮ ᱛᱚ ᱥᱮᱨᱮᱧ ᱨᱮ, ᱢᱟᱱᱮ ᱮᱴᱟᱜ ᱰᱨᱮᱥ ᱨᱮ᱾ ᱮᱴᱟᱜ ᱠᱚ ᱦᱚᱨᱚᱜ ᱫᱚ ᱦᱩᱭᱩᱜ ᱜᱮᱭᱟ, ᱱᱚᱣᱟ ᱠᱟᱨᱚᱱ ᱛᱮ ᱚᱱᱟ ᱠᱚᱫᱚ ᱦᱚᱨᱚᱜ ᱦᱩᱭᱩᱜᱼᱟ ᱡᱮ ᱡᱟᱦᱟᱸ ᱨᱮ ᱦᱚᱭᱛᱳ ᱧᱮᱞ ᱦᱩᱭᱱᱟ, ᱢᱟᱱᱮ ᱥᱮᱛᱟᱜ ᱵᱮᱲᱟ ᱡᱮ ᱞᱚᱜᱚᱱ ᱚᱸᱰᱮ ᱠᱷᱚᱱᱟᱜ ᱩᱰᱩᱠᱚᱜ ᱦᱩᱭᱩᱜᱼᱟ, ᱛᱟᱦᱚᱞᱮ ᱥᱟᱹᱲᱤ ᱠᱚ ᱦᱚᱨᱚᱜ ᱠᱟᱛᱮ ᱩᱱᱟᱹᱜ ᱡᱷᱟᱹᱞ ᱠᱷᱚᱱᱟᱜ ᱦᱤᱡᱩᱜ ᱠᱟᱹᱴᱤᱡ ᱚᱠᱟ ᱞᱮᱠᱟ ᱪᱚᱝ ᱵᱩᱡᱷᱟᱹᱜᱼᱟ, ᱜᱟᱹᱰᱤ ᱨᱮ ᱪᱮᱧᱡᱽ ᱨᱮᱱᱟᱜ ᱥᱚᱢᱚᱭ ᱡᱩᱫᱤ ᱵᱟᱝ ᱦᱩᱭᱩᱜᱼᱟ, ᱪᱚᱞᱚ ᱟᱫᱚ ᱡᱤᱱᱥ ᱠᱚ ᱡᱟᱦᱟᱸ ᱠᱚ ᱛᱟᱦᱮᱱᱟ, ᱠᱤᱱᱛᱩ ᱠᱷᱩᱵ ᱮᱠᱴᱟ ᱚᱱᱟ ᱠᱚᱫᱚ ᱵᱟᱹᱧ ᱠᱩᱥᱤᱭᱟᱜ ᱜᱮᱭᱟ᱾ ᱟᱨ ᱪᱮᱫ ᱥᱮ ᱦᱚᱲ ᱦᱚᱸ ᱵᱟᱝ ᱠᱚ ᱠᱩᱥᱤᱭᱟᱜ ᱜᱮᱭᱟ, ᱢᱮᱱ ᱠᱟᱫᱤᱧᱟ ᱠᱚ ᱟᱹᱰᱤ ᱦᱚᱲ ᱡᱮ ᱱᱚᱣᱟ ᱠᱚᱫᱚ ᱪᱮᱫ ᱮᱢ ᱦᱚᱨᱚᱜ ᱮᱜᱼᱟ, ᱟᱢ ᱫᱚ ᱥᱟᱹᱲᱤ ᱜᱮ ᱵᱟᱸᱫᱮ ᱢᱮ᱾ ᱡᱟᱭᱦᱳᱠ᱾ ᱛᱟᱦᱚᱞᱮ ᱱᱚᱜᱼᱚᱭ ᱟᱢ ᱩᱱᱟᱹᱜ ᱮᱢ ᱯᱨᱳᱜᱨᱟᱢᱟ, ᱵᱟᱵᱟ ᱛᱚ ᱱᱤᱛᱚᱜ ᱵᱟᱹᱱᱩᱜ ᱠᱟᱫᱮᱭᱟ, ᱵᱚᱸᱜᱟ ᱟᱠᱟᱱᱟᱭ, ᱴᱷᱤᱠ ᱜᱮᱭᱟ᱾ ᱛᱚ ᱪᱮᱫ ᱞᱮᱠᱟ ᱠᱚ ᱥᱟᱯᱳᱨᱴ ᱢᱮᱭᱟ? ᱟᱭᱳ ᱛᱤᱱᱟᱹᱜ ᱮ ᱥᱟᱯᱳᱨᱴ ᱢᱮᱭᱟ ᱱᱚᱣᱟ ᱯᱨᱳᱜᱨᱟᱢ ᱠᱚᱨᱮ? ᱟᱹᱰᱤ ᱡᱟᱹᱥᱛᱤ, ᱠᱤᱱᱛᱩ ᱢᱤᱫᱴᱟᱝ ᱯᱨᱚᱵᱞᱮᱢ ᱦᱩᱭᱩᱜ ᱠᱟᱱᱟ, ᱤᱧ ᱯᱨᱳᱜᱨᱟᱢ ᱤᱧ ᱪᱟᱞᱟᱣ ᱞᱮᱱᱠᱷᱟᱱ ᱯᱟᱹᱦᱤᱞ ᱵᱟᱵᱟᱣᱟᱜ ᱡᱟᱹᱯᱤᱫ ᱵᱟᱝ ᱦᱩᱭᱩᱜ ᱛᱟᱦᱮᱸᱫ᱾ ᱟᱪᱪᱷᱟ᱾ ᱱᱮᱛᱟᱨ ᱟᱭᱳᱣᱟᱜ ᱡᱟᱹᱯᱤᱫ ᱵᱟᱭ ᱦᱩᱭᱩᱜᱼᱟ᱾ ᱦᱮᱸ, ᱢᱤᱫᱴᱟᱝ ᱠᱩᱲᱤ ᱜᱤᱫᱽᱨᱟᱹ ᱯᱷᱟᱸᱠ ᱨᱮ ᱛᱟᱦᱮᱸ ᱫᱚ ᱠᱟᱹᱴᱤᱡ ᱟᱭᱳ ᱦᱚᱲᱟᱜ ᱫᱚ᱾ ᱴᱮᱱᱥᱮᱱ ᱨᱮ ᱛᱟᱦᱮᱱᱟᱭ᱾ ᱟᱨ ᱱᱤᱛᱚᱜᱟᱜ ᱦᱚᱸ ᱱᱚᱜᱼᱚ ᱱᱚᱝᱠᱟ, ᱡᱟᱭᱦᱳᱠ, ᱞᱟᱦᱟ ᱠᱷᱚᱱᱟᱜ ᱜᱮ ᱢᱤᱫᱴᱟᱝ ᱚᱱᱟ ᱫᱚ ᱟᱡ ᱟᱡ ᱛᱮᱜᱮ ᱦᱮᱡ ᱤᱫᱤ ᱠᱟᱱ ᱛᱟᱭᱟ, ᱵᱟᱠᱷᱟᱱ ᱟᱹᱰᱤ ᱯᱟᱹᱦᱤᱞ ᱫᱚ ᱟᱭᱳ ᱦᱚᱸ ᱪᱟᱞᱟᱜ ᱛᱟᱦᱮᱸᱫ ᱜᱮ, ᱢᱮᱱᱠᱷᱟᱱ ᱱᱤᱛᱚᱜ ᱫᱚ ᱦᱚᱲᱢᱚ ᱠᱚ ᱩᱱᱟᱹᱜ ᱡᱩᱛ ᱵᱟᱝ ᱦᱚᱛᱮᱡ ᱛᱮ ᱵᱟᱭ ᱪᱟᱞᱟᱜ ᱜᱮᱭᱟ᱾ ᱟᱨ ᱛᱟᱦᱚᱞᱮ ᱛᱤᱱ ᱦᱚᱲᱚᱜ ᱟᱯᱮ ᱫᱚ? ᱟᱹᱞᱤᱧ ᱵᱟᱨ ᱵᱚᱭᱦᱟᱜ ᱟᱹᱞᱤᱧ᱾ ᱤᱧ ᱠᱷᱚᱱ ᱦᱩᱰᱤᱧᱤᱡ ᱢᱟᱹᱭ ᱢᱮᱱᱟᱭᱟ, ᱩᱱᱤ ᱫᱚ ᱵᱤᱥᱥᱚ ᱵᱷᱟᱨᱚᱛᱤ ᱨᱮ ᱢᱟᱥᱴᱟᱨᱥ ᱮ ᱠᱚᱨᱟᱣᱮᱫᱼᱟ ᱥᱟᱱᱛᱟᱲᱤ ᱛᱮᱜᱮ ᱦᱟᱸᱜ᱾ ᱩᱱᱤ ᱦᱚᱸ ᱟᱢ ᱞᱮᱠᱟ ᱮᱱᱮᱡ ᱥᱮᱨᱮᱧᱟ ᱥᱮ ᱵᱟᱝ? ᱩᱱᱤ ᱫᱚ ᱥᱮᱨᱮᱧ ᱫᱚ ᱵᱟᱝᱟ, ᱠᱤᱱᱛᱩ ᱰᱟᱱᱥ ᱫᱚ ᱟᱹᱰᱤ ᱡᱳᱨᱮ ᱠᱩᱥᱤᱭᱟᱜᱼᱟ᱾ ᱥᱮᱨᱮᱧ ᱫᱚ ᱟᱡ ᱛᱮᱦᱚᱸᱭ ᱢᱮᱱᱟ ᱡᱮ ᱤᱧ ᱫᱚ ᱵᱟᱝ ᱥᱮᱨᱮᱧᱟ ᱢᱮᱱᱛᱮ, ᱛᱚ ᱰᱟᱱᱥ ᱫᱚ ᱠᱩᱥᱤᱭᱟᱜᱼᱟ᱾ ᱛᱟᱦᱚᱞᱮ ᱥᱮᱨᱮᱧ ᱢᱚᱛᱚᱢ ᱵᱟᱲᱟᱭᱟ ᱥᱮ ᱟᱨᱚ ᱨᱩ ᱚᱨᱚᱝ ᱠᱚᱢ ᱵᱟᱲᱟᱭᱟ? ᱨᱩ ᱚᱨᱚᱝ ᱠᱚᱫᱚ ᱥᱮᱬᱟ ᱨᱮᱱᱟᱜ ᱫᱚᱢᱮ ᱤᱪᱪᱷᱟᱹ ᱢᱮᱱᱟᱜ ᱛᱤᱧᱟᱹ᱾ ᱚᱨᱚᱝ ᱠᱚᱫᱚ ᱚᱱᱠᱟ ᱩᱱᱟᱹᱜ ᱢᱚᱡᱽ ᱪᱮᱦᱨᱟ ᱫᱚ ᱵᱟᱹᱧ ᱵᱟᱲᱟᱭᱟ᱾ ᱪᱮᱫ ᱦᱚᱸ ᱢᱟᱱᱮ ᱞᱟᱹᱭ ᱞᱮᱠᱟ ᱫᱚ ᱵᱟᱹᱧ ᱵᱟᱲᱟᱭᱟ᱾ ᱟᱫᱚ ᱥᱮᱬᱟ ᱵᱟᱹᱭ ᱵᱟᱹᱭ ᱛᱮᱢ ᱥᱮᱬᱟᱭᱟ᱾